ᱤᱧ ᱫᱚ ᱥᱟᱹᱜᱩᱱ ᱴᱩᱰᱩ᱾ ᱛᱮᱦᱮᱧ ᱫᱚ ᱟᱹᱞᱤᱧ ᱵᱷᱤᱰᱤᱭᱳ ᱞᱤᱧ ᱵᱮᱱᱟᱣᱮᱫᱼᱟ᱾ ᱧᱮᱞ ᱛᱟᱵᱚᱱ ᱯᱮ, ᱥᱟᱵᱥᱠᱨᱟᱭᱤᱵ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱢᱟ ᱛᱚᱵᱮᱧ ᱮᱦᱚᱵᱮᱜᱼᱟ᱾ ᱪᱮᱫ ᱛᱮᱫᱚᱢ ᱩᱢᱩᱞᱚᱜᱼᱟ? ᱪᱟᱛᱚᱢ ᱛᱮᱫᱚᱧ ᱩᱢᱩᱞᱚᱜᱼᱟ᱾ ᱪᱮᱫ ᱛᱮᱫᱚᱢ ᱢᱟᱜ ᱵᱟᱲᱟᱭᱟ? ᱴᱮᱸᱜᱚᱡ ᱛᱮᱫᱚᱧ ᱢᱟᱜ ᱵᱟᱲᱟᱭᱟ᱾ ᱟᱢ ᱵᱟᱵᱟ ᱪᱮᱫ ᱠᱚᱭ ᱠᱤᱨᱤᱧᱟᱢᱟ? ᱤᱧ ᱵᱟᱵᱟ ᱪᱟᱛᱚᱢ ᱠᱚ, ᱴᱮᱸᱜᱚᱡ ᱠᱚ, ᱫᱚᱛᱚ ᱠᱚ ᱟᱨ ᱯᱚᱛᱚᱵ ᱠᱚᱭ ᱠᱤᱨᱤᱧ ᱟᱹᱧᱟ᱾ ᱚᱠᱚᱭ ᱛᱤᱠᱤᱱ ᱟᱹᱰᱤ ᱠᱤᱱ ᱠᱩᱥᱤᱭᱟᱢᱟ? ᱤᱧ ᱵᱟᱵᱟ ᱟᱨ ᱤᱧ ᱟᱭᱳ ᱟᱹᱰᱤ ᱠᱤᱱ ᱠᱩᱥᱤᱭᱟᱹᱧᱟ᱾ ᱟᱵᱚ ᱫᱚᱵᱚ ᱪᱤᱞᱤ ᱠᱟᱱᱟ? ᱟᱵᱚ ᱫᱚᱵᱚ ᱢᱟᱹᱱᱢᱤ ᱦᱚᱯᱚᱱ ᱠᱟᱱᱟ᱾ ᱪᱮᱫ ᱛᱮᱵᱚ ᱯᱟᱞᱟᱴᱚᱜᱼᱟ? ᱞᱩᱜᱽᱲᱤ ᱛᱮᱵᱚ ᱯᱟᱞᱟᱴᱚᱜᱼᱟ᱾ ᱞᱩᱜᱽᱲᱤ ᱫᱚ ᱪᱮᱫ ᱨᱮᱭᱟᱜ ᱠᱟᱱᱟ? ᱞᱩᱜᱽᱲᱤ ᱫᱚ ᱥᱩᱛᱟᱹᱢ ᱨᱮᱭᱟᱜ ᱠᱟᱱᱟ᱾ ᱥᱩᱛᱟᱹᱢ ᱫᱚ ᱪᱮᱫ ᱨᱮᱭᱟᱜ ᱠᱟᱱᱟ? ᱥᱩᱛᱟᱹᱢ ᱫᱚ ᱠᱟᱥᱠᱚᱢ ᱨᱮᱭᱟᱜ ᱠᱟᱱᱟ᱾ ᱠᱟᱥᱠᱚᱢ ᱚᱠᱟᱨᱮ ᱫᱟᱨᱮ ᱟᱠᱟᱱᱟ? ᱠᱟᱥᱠᱚᱢ ᱵᱟᱲᱜᱮ ᱨᱮ ᱫᱟᱨᱮ ᱟᱠᱟᱱᱟ᱾ ᱚᱠᱟᱨᱮ ᱠᱟᱥᱠᱚᱢ ᱡᱚ ᱟᱠᱟᱱᱟ? ᱫᱟᱨᱮ ᱨᱮ ᱠᱟᱥᱠᱚᱢ ᱡᱚ ᱟᱠᱟᱱᱟ᱾ ᱠᱟᱥᱠᱚᱢ ᱡᱚ ᱨᱮ ᱪᱮᱫ ᱢᱮᱱᱟᱜᱼᱟ? ᱠᱟᱥᱠᱚᱢ ᱡᱚ ᱨᱮ ᱛᱩᱞᱟᱹᱢ ᱢᱮᱱᱟᱜᱼᱟ᱾ ᱜᱚᱲᱚᱢ ᱵᱩᱲᱦᱤ ᱪᱮᱫ ᱠᱚᱭ ᱜᱚᱫᱟ? ᱜᱚᱲᱚᱢ ᱵᱩᱰᱷᱤ ᱠᱟᱥᱠᱚᱢ ᱠᱚᱭ ᱜᱚᱫᱟ᱾ ᱚᱠᱚᱭ ᱛᱩᱞᱟᱹᱢ ᱛᱮᱫ ᱮ ᱥᱟᱞᱟ ᱚᱰᱚᱠ ᱠᱮᱫᱟ? ᱜᱚᱲᱚᱢ ᱵᱩᱰᱷᱤ ᱛᱩᱞᱟᱹᱢ ᱛᱮᱫ ᱮ ᱥᱟᱞᱟ ᱚᱰᱚᱠ ᱠᱮᱫᱼᱟ᱾ ᱚᱠᱚᱭ ᱛᱩᱞᱟᱹᱢ ᱮ ᱯᱮᱴᱮᱫ ᱯᱷᱤᱫᱽᱞᱤᱭᱟ? ᱜᱚᱲᱚᱢ ᱵᱩᱰᱷᱤ ᱛᱩᱞᱟᱹᱢ ᱛᱮᱫ ᱮ ᱯᱮᱴᱮᱫ ᱯᱷᱤᱫᱽᱞᱤᱭᱟ᱾ ᱜᱚᱲᱚᱢ ᱵᱩᱰᱷᱤ ᱚᱠᱟᱨᱮ ᱛᱟᱠᱚᱭᱟ? ᱜᱚᱲᱚᱢ ᱵᱩᱰᱷᱤ ᱪᱟᱨᱠᱷᱟ ᱨᱮ ᱛᱟᱠᱚᱭᱟ᱾ ᱪᱟᱨᱠᱷᱟ ᱪᱮᱫ ᱞᱮᱠᱟ ᱥᱟᱰᱮᱭᱟ? ᱪᱟᱨᱠᱷᱟ ᱨᱟᱭ ᱨᱟᱭ ᱥᱟᱰᱮᱭᱟ᱾ ᱜᱚᱲᱚᱢ ᱵᱩᱰᱷᱤᱭᱟᱜ ᱛᱤ ᱠᱷᱚᱱ ᱪᱮᱫ ᱞᱮᱠᱟ ᱥᱩᱛᱟᱹᱢ ᱚᱰᱚᱠᱚᱜᱼᱟ? ᱜᱚᱲᱚᱢ ᱵᱩᱰᱷᱤᱭᱟᱜ ᱛᱤ ᱠᱷᱚᱱ ᱥᱩᱛᱟᱹᱢ ᱵᱷᱩᱨ ᱵᱷᱩᱨ ᱚᱰᱚᱠᱚᱜᱼᱟ᱾ ᱟᱹᱰᱤ ᱪᱮᱦᱨᱟ ᱵᱟᱹᱵᱩ᱾ ᱥᱟᱹᱜᱩᱱ ᱵᱟᱹᱵᱩ, ᱟᱵᱚ ᱟᱹᱛᱩ ᱠᱟᱛᱷᱟᱢ ᱵᱟᱰᱟᱭᱟ? ᱦᱳᱭ᱾ ᱢᱟᱥᱮ ᱞᱟᱹᱭ ᱜᱚᱫ ᱢᱮ᱾ ᱟᱵᱚ ᱟᱹᱛᱩ ᱟᱹᱰᱤ ᱡᱩᱛ ᱟᱱᱟ, ᱫᱤᱲᱦᱟᱹ ᱪᱮᱛᱟᱱ ᱨᱮ ᱢᱮᱱᱟᱜᱼᱟ᱾ ᱠᱩᱞᱦᱤ ᱦᱚᱸ ᱥᱚᱡᱷᱮ ᱜᱮᱭᱟ᱾ ᱠᱩᱞᱦᱤ ᱦᱟᱱᱟ ᱥᱟᱦᱟ ᱱᱟᱦᱟ ᱥᱟᱦᱟ ᱚᱲᱟᱜ ᱠᱚ ᱢᱮᱱᱟᱜᱼᱟ᱾ ᱠᱩᱞᱦᱤ ᱢᱩᱪᱟᱹᱫ ᱨᱮ ᱥᱠᱩᱞ ᱢᱮᱱᱟᱜᱼᱟ᱾ ᱥᱠᱩᱞ ᱯᱟᱨᱚᱢ ᱨᱮ ᱴᱟᱺᱰᱤ᱾ ᱯᱟᱨᱚᱢ ᱨᱮ ᱜᱟᱰᱟ ᱢᱮᱱᱟᱜᱼᱟ, ᱜᱟᱰᱟ ᱟᱲᱮ ᱨᱮ ᱵᱤᱨ ᱢᱮᱱᱟᱜᱼᱟ᱾ ᱟᱹᱛᱩ ᱨᱮᱫᱚ ᱵᱚ ᱛᱟᱦᱮᱱᱟ, ᱠᱩᱞᱦᱤ ᱨᱮᱫᱚ ᱵᱚ ᱛᱟᱲᱟᱢ ᱵᱟᱲᱟᱭᱟ ᱟᱨ ᱮᱱᱮᱡ ᱩᱱᱩᱡᱼᱟ᱾ ᱥᱠᱩᱞ ᱨᱮᱫᱚ ᱵᱚ ᱚᱞᱚᱜᱼᱟ, ᱠᱩᱞᱦᱤ ᱴᱟᱺᱰᱤ ᱨᱮᱫᱚ ᱵᱚ ᱜᱩᱯᱤᱭᱟ, ᱵᱟᱹᱫᱽ ᱨᱮᱫᱚ ᱵᱚ ᱠᱟᱹᱢᱤᱭᱟ ᱟᱨ ᱜᱟᱰᱟ ᱨᱮᱫᱚ ᱵᱚ ᱩᱢᱩᱜᱼᱟ, ᱦᱟᱹᱠᱩ ᱠᱚᱵᱚ ᱥᱟᱵ ᱠᱚᱣᱟ ᱟᱨ ᱫᱟᱜ ᱠᱚᱵᱚ ᱞᱩᱭᱟ, ᱵᱤᱨ ᱨᱮᱫᱚ ᱥᱟᱠᱟᱢ ᱠᱚᱵᱚ ᱦᱮᱡᱟ ᱟᱨ ᱪᱮᱬᱮ ᱠᱚᱵᱚ ᱥᱟᱸᱜᱟ ᱛᱟᱨᱟ ᱠᱚᱣᱟ᱾ ᱟᱵᱚ ᱟᱹᱛᱩ ᱟᱹᱰᱤ ᱡᱩᱛ ᱟᱱᱟ᱾ ᱟᱹᱰᱤ ᱪᱮᱦᱨᱟ ᱵᱟᱹᱵᱩ, ᱟᱹᱰᱤ ᱪᱮᱦᱨᱟ ᱟᱵᱚ ᱟᱹᱛᱩ ᱠᱟᱛᱷᱟᱢ ᱞᱟᱹᱭ ᱠᱮᱜᱼᱟ᱾ ᱟᱪᱪᱷᱟ, ᱥᱮᱨᱮᱧᱮᱢ ᱵᱟᱲᱟᱭᱟ? ᱦᱳᱭ᱾ ᱢᱟᱥᱮ ᱛᱟᱞᱟᱝ ᱞᱟᱹᱭ ᱜᱚᱫ ᱢᱮ᱾ ᱚᱠᱚᱭ ᱱᱩᱭ ᱫᱚ ᱥᱤᱡᱚ ᱞᱮᱫᱮ ᱵᱩᱨᱩ ᱢᱟᱨᱟ ᱥᱤᱢ ᱫᱚ, ᱡᱷᱟᱹᱞᱤ ᱨᱮᱫᱚ ᱚᱞ ᱟᱠᱟᱱᱟ ᱪᱟᱸᱫᱚ ᱴᱤᱞᱚᱠ ᱫᱚ, ᱡᱷᱟᱹᱞᱤ ᱨᱮᱫᱚ ᱚᱞ ᱟᱠᱟᱱᱟ ᱪᱟᱸᱫᱚ ᱴᱤᱞᱚᱠ ᱫᱚ᱾ ᱢᱟᱨᱟᱝ ᱵᱩᱨᱩ ᱥᱤᱡᱚ ᱞᱮᱫᱮ ᱵᱩᱨᱩ ᱢᱟᱨᱟ ᱥᱤᱢ ᱫᱚ, ᱡᱷᱟᱹᱞᱤ ᱨᱮᱫᱚ ᱚᱞ ᱟᱠᱟᱱᱟ ᱪᱟᱸᱫᱚ ᱴᱤᱞᱚᱠ ᱫᱚ, ᱡᱷᱟᱹᱞᱤ ᱨᱮᱫᱚ ᱚᱞ ᱟᱠᱟᱱᱟ ᱪᱟᱸᱫᱚ ᱴᱤᱞᱚᱠ ᱫᱚ᱾ ᱢᱟᱨᱟᱝ ᱵᱩᱨᱩ ᱪᱮᱛᱟᱱ ᱨᱮ ᱢᱤᱫᱩ ᱢᱟᱱᱟ ᱢᱮᱨᱩᱭᱟ, ᱥᱟᱰᱮ ᱛᱟᱭ ᱫᱚ ᱟᱬᱜᱚ ᱦᱤᱡᱩᱜ ᱟᱹᱛᱩ ᱛᱟᱞᱟᱛᱮ, ᱥᱟᱰᱮ ᱛᱟᱭ ᱫᱚ ᱟᱬᱜᱚ ᱦᱤᱡᱩᱜ ᱟᱹᱛᱩ ᱛᱟᱞᱟᱛᱮ᱾ ᱢᱤᱫᱩ ᱢᱟᱱᱟ ᱢᱮᱨᱩᱭᱟ, ᱪᱟᱸᱫᱚ ᱱᱟᱥᱮ ᱨᱮᱧᱟ, ᱠᱩᱦᱩ ᱠᱮ ᱦᱚᱣᱟᱛᱮ ᱪᱮᱬᱮ ᱡᱤ ᱠᱚ ᱥᱟᱹᱛᱤᱧᱟ, ᱠᱩᱦᱩ ᱠᱮ ᱦᱚᱣᱟᱛᱮ ᱪᱮᱬᱮ ᱡᱤ ᱠᱚ ᱥᱟᱹᱛᱤᱧᱟ, ᱠᱩᱦᱩ ᱠᱮ ᱦᱚᱣᱟᱛᱮ ᱪᱮᱬᱮ ᱡᱤ ᱠᱚ ᱥᱟᱹᱛᱤᱧᱟ, ᱠᱩᱦᱩ ᱠᱮ ᱦᱚᱣᱟᱛᱮ ᱪᱮᱬᱮ ᱡᱤ ᱠᱚ ᱥᱟᱹᱛᱤᱧᱟ᱾ ᱟᱹᱰᱤ ᱱᱟᱯᱟᱭ᱾